ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱮᱦᱮᱧᱟᱜ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ, ᱡᱟᱦᱟᱸ ᱛᱮᱦᱮᱧᱟᱜ ᱵᱷᱤᱰᱤᱭᱳ ᱫᱚ ᱡᱟᱥᱴ ᱢᱳᱴᱤᱵᱷᱮᱴᱮᱰ ᱞᱟᱹᱜᱤᱫ ᱤᱧ ᱠᱟᱱᱟ, ᱡᱮ ᱢᱳᱴᱤᱵᱷᱮᱥᱚᱱ ᱮᱢᱟ ᱯᱮᱭᱟ ᱱᱤᱭᱟᱹ ᱵᱷᱤᱰᱤᱭᱳ ᱨᱮ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱯᱮ, ᱟᱹᱰᱤ ᱟᱭᱢᱟ ᱤᱭᱩᱴᱩᱵᱟᱨ ᱢᱮᱱᱟᱜ ᱠᱚᱣᱟ ᱥᱮ ᱟᱹᱰᱤ ᱟᱭᱢᱟ ᱦᱚᱲ ᱦᱚᱸ ᱢᱮᱱᱟᱜ ᱠᱚᱣᱟ, ᱟᱠᱚᱣᱟᱜ ᱢᱚᱱᱮ ᱨᱮ ᱱᱚᱝᱠᱟ ᱠᱚᱥᱪᱮᱱ ᱥᱮ ᱥᱟᱣᱟᱞ ᱨᱟᱠᱟᱵ ᱜᱮᱭᱟ ᱡᱮ ᱤᱧ ᱥᱟᱵ ᱢᱮ ᱱᱤᱛᱚᱜ ᱤᱭᱩᱴᱩᱵᱽ ᱪᱮᱱᱮᱞ ᱠᱷᱩᱞᱟᱹᱭᱟᱹᱧ ᱥᱮ ᱤᱧᱟᱹᱜ ᱪᱮᱱᱮᱞ ᱜᱨᱳᱜᱼᱟ ᱥᱮ ᱵᱟᱝᱟ, ᱤᱧᱟᱹᱜ ᱱᱤᱛᱚᱜ ᱤᱭᱩᱴᱩᱵᱽ ᱪᱮᱱᱮᱞ ᱡᱩᱫᱤ ᱞᱟᱲᱟᱭᱟᱹᱧ, ᱚᱠᱚᱭ ᱵᱟᱲᱟᱭ ᱧᱟᱢᱟ ᱠᱚ ᱡᱮ ᱤᱧᱟᱹᱜ ᱪᱮᱱᱮᱞ ᱢᱮᱱᱟᱜᱼᱟ ᱥᱮ ᱤᱧᱟᱹᱜ ᱪᱮᱱᱮᱞ ᱪᱮᱫ ᱴᱟᱭᱤᱯ ᱪᱮᱱᱮᱞ ᱠᱷᱩᱞᱟᱹᱭᱟ, ᱱᱚᱝᱠᱟ ᱟᱹᱰᱤ ᱦᱚᱲᱟᱜ ᱢᱚᱱᱮ ᱨᱮ ᱱᱚᱝᱠᱟ ᱠᱚᱥᱪᱮᱱ ᱢᱮᱱᱟᱜᱼᱟ᱾ ᱛᱚ ᱚᱱᱟ ᱠᱷᱟᱹᱛᱤᱨ ᱛᱮ ᱟᱠᱚ ᱪᱤᱠᱟᱹᱭᱟᱠᱚ ᱡᱮ ᱟᱠᱚ ᱵᱷᱟᱵᱟᱭᱟᱠᱚ ᱡᱮ ᱤᱧᱟᱹᱜ ᱡᱤᱨᱳ ᱥᱟᱵᱥᱠᱨᱟᱭᱵᱟᱨ ᱛᱮ ᱪᱮᱱᱮᱞ ᱠᱷᱩᱞᱟᱹᱣ ᱦᱩᱭᱩᱜ ᱛᱤᱧᱟᱹ, ᱪᱮᱱᱮᱞ ᱜᱨᱳᱜ ᱛᱤᱧᱟᱹ ᱥᱮ ᱵᱟᱝᱟ, ᱚᱱᱠᱟ ᱡᱟᱦᱟᱸᱭᱟᱜ ᱢᱚᱱᱮ ᱨᱮ ᱠᱚᱥᱪᱮᱱ ᱛᱟᱦᱮᱱᱟ᱾ ᱧᱮᱞ ᱯᱮ, ᱱᱚᱝᱠᱟᱱ ᱠᱚᱥᱪᱮᱱ ᱫᱚ ᱟᱯᱮ ᱩᱰᱩᱠ ᱜᱤᱰᱤ ᱠᱟᱜ ᱛᱟᱯᱮ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱟᱹᱰᱤ ᱡᱷᱚᱛᱚ ᱤᱭᱩᱴᱩᱵᱟᱨ ᱜᱮ, ᱡᱟᱦᱟᱸᱭ ᱡᱟᱦᱟᱸᱭ ᱜᱮ ᱤᱭᱩᱴᱩᱵᱽ ᱱᱤᱛᱚᱜ ᱦᱮᱱᱟᱜ ᱠᱚᱣᱟ, ᱡᱟᱦᱟᱸ ᱛᱤᱱᱟᱹᱜ ᱜᱮ ᱥᱮᱬᱟ ᱟᱠᱟᱱᱟ ᱠᱚ ᱥᱮ ᱡᱟᱦᱟᱸ ᱛᱤᱱᱟᱹᱜ ᱜᱮ ᱟᱹᱰᱤ ᱜᱟᱱ ᱥᱟᱵᱥᱠᱨᱟᱭᱵᱟᱨ ᱨᱮᱱᱟᱜ ᱱᱤᱛᱚᱜ ᱢᱟᱹᱞᱤᱠ ᱠᱟᱱᱟ ᱠᱚ, ᱛᱚ ᱱᱩᱠᱩ ᱦᱚᱸ ᱟᱠᱚ ᱡᱤᱨᱳ ᱥᱟᱵᱥᱠᱨᱟᱭᱵᱟᱨ ᱠᱷᱚᱱᱟᱜ ᱜᱮ ᱥᱴᱟᱨᱴ ᱦᱩᱭ ᱠᱟᱱ ᱛᱟᱠᱚᱣᱟ᱾ ᱧᱮᱞ ᱢᱮ, ᱡᱷᱚᱛᱚ ᱜᱮ ᱡᱤᱨᱳ ᱥᱟᱵᱥᱠᱨᱟᱭᱵᱟᱨ ᱠᱷᱚᱱᱟᱜ ᱜᱮ ᱥᱴᱟᱨᱴ ᱦᱩᱭᱩᱜ ᱛᱟᱠᱚᱣᱟ᱾ ᱡᱤᱨᱳ ᱥᱟᱵᱥᱠᱨᱟᱭᱵᱟᱨ ᱠᱷᱚᱱᱟᱜ ᱥᱴᱟᱨᱴ ᱥᱴᱟᱨᱴ ᱛᱮᱜᱮ ᱟᱡᱨᱮᱱ ᱯᱷᱮᱱ ᱯᱷᱚᱞᱳᱣᱟᱨᱥ ᱠᱚ, ᱱᱤᱛᱚᱜ ᱤᱭᱩᱡᱟᱨ ᱠᱚ, ᱟᱡᱨᱮᱱ ᱥᱟᱵᱥᱠᱨᱟᱭᱵᱟᱨ ᱠᱚ ᱰᱷᱮᱨ ᱠᱟᱱᱟ ᱠᱚ᱾ ᱛᱚ ᱢᱤᱫ ᱫᱤᱱ ᱨᱮ ᱱᱚᱝᱠᱟ ᱫᱚ ᱵᱟᱝ ᱟᱥᱟᱱᱚᱜ ᱜᱮᱭᱟ᱾ ᱛᱚ ᱟᱯᱮ ᱠᱚᱱᱴᱤᱱᱤᱭᱩ ᱡᱩᱫᱤ ᱠᱟᱹᱢᱤ ᱫᱟᱲᱮᱭᱟᱜ ᱯᱮ, ᱟᱯᱮ ᱤᱭᱩᱴᱩᱵᱟᱜ ᱨᱩᱞᱥ ᱠᱚ, ᱡᱟᱦᱟᱸ ᱨᱩᱞᱥ ᱢᱮᱱᱟᱜᱼᱟ, ᱟᱯᱮ ᱤᱭᱩᱴᱩᱵᱽ ᱨᱮ ᱪᱮᱫ ᱞᱮᱠᱟ ᱠᱟᱛᱮ ᱠᱟᱹᱢᱤ ᱦᱩᱭᱩᱜᱼᱟ, ᱪᱮᱫ ᱞᱮᱠᱟ ᱠᱟᱛᱮ ᱪᱮᱫ ᱠᱚᱨᱟᱣ ᱦᱩᱭᱩᱜᱼᱟ, ᱪᱮᱫ ᱞᱮᱠᱟ ᱠᱟᱛᱮ ᱵᱷᱤᱰᱤᱭᱳ ᱟᱯᱞᱳᱰ ᱦᱩᱭᱩᱜᱼᱟ, ᱪᱮᱫ ᱞᱮᱠᱟ ᱠᱟᱛᱮ ᱛᱷᱟᱢᱵᱱᱮᱞ ᱛᱮᱭᱟᱨ ᱦᱩᱭᱩᱜᱼᱟ, ᱪᱮᱫ ᱞᱮᱠᱟ ᱠᱟᱛᱮ ᱠᱟᱹᱢᱤ ᱦᱩᱭᱩᱜᱼᱟ, ᱟᱨ ᱪᱮᱫ ᱞᱮᱠᱟ ᱠᱟᱛᱮ ᱴᱮᱜᱽ ᱠᱚ ᱯᱟᱸᱡᱟ ᱦᱩᱭᱩᱜᱼᱟ, ᱤᱱᱟᱹ ᱠᱚ ᱡᱩᱫᱤ ᱵᱟᱯᱮ ᱵᱟᱲᱟᱭ ᱠᱟᱱᱟ, ᱤᱧᱟᱹᱜ ᱯᱞᱮᱞᱤᱥᱴ ᱢᱮᱱᱟᱜᱼᱟ, ᱚᱱᱟ ᱯᱞᱮᱞᱤᱥᱴ ᱨᱮ ᱪᱟᱞᱟᱣ ᱠᱟᱛᱮ ᱵᱟᱠᱷᱟᱱ ᱟᱭ ᱵᱚᱴᱚᱱ ᱨᱮ ᱵᱟᱠᱷᱟᱱ ᱰᱤᱥᱠᱨᱤᱯᱥᱚᱱ ᱵᱚᱠᱥ ᱨᱮ ᱪᱮᱠ ᱟᱯᱮ, ᱟᱯᱮ ᱱᱚᱰᱮ ᱜᱮ ᱤᱭᱩᱴᱩᱵᱽ ᱱᱚᱞᱮᱡᱽ ᱥᱮ ᱤᱭᱩᱴᱩᱵᱽ ᱨᱤᱞᱮᱴᱮᱰ ᱵᱷᱤᱰᱤᱭᱳ ᱜᱮ ᱧᱮᱞ ᱧᱟᱢᱟ ᱯᱮ᱾ ᱤᱭᱩᱴᱩᱵᱽ ᱨᱤᱞᱮᱴᱮᱰ ᱠᱷᱚᱱᱟᱜ ᱟᱫᱟᱨᱥ ᱵᱷᱤᱰᱤᱭᱳ ᱫᱚ ᱱᱚᱣᱟ ᱪᱮᱱᱮᱞ ᱨᱮ ᱛᱤᱥ ᱦᱚᱸ ᱵᱟᱝ ᱟᱯᱞᱳᱰ ᱜᱮᱭᱟ ᱟᱨ ᱛᱤᱥ ᱦᱚᱸ ᱵᱟᱝ ᱟᱯᱞᱳᱰ᱾ ᱡᱟᱥᱴ ᱱᱚᱰᱮ ᱫᱚᱧ ᱟᱯᱞᱳᱰᱟ, ᱤᱭᱩᱴᱩᱵᱽ ᱨᱤᱞᱮᱴᱮᱰ ᱵᱷᱤᱰᱤᱭᱳ ᱜᱤᱧ ᱟᱯᱞᱳᱰ ᱜᱮᱭᱟ᱾ ᱛᱚ ᱟᱯᱮ ᱤᱧᱟᱹᱜ ᱯᱞᱮᱞᱤᱥᱴ ᱠᱷᱚᱱᱟᱜ ᱧᱮᱞ ᱠᱟᱛᱮ ᱥᱮᱬᱟ ᱫᱟᱲᱮᱭᱟᱜᱼᱟ ᱯᱮ᱾ ᱛᱚ ᱤᱧᱟᱹᱜ ᱟᱹᱰᱤ ᱨᱚᱠᱚᱢ ᱜᱮ ᱢᱳᱴᱤᱵᱷᱮᱥᱚᱱ ᱵᱷᱤᱰᱤᱭᱳ ᱢᱮᱱᱟᱜᱼᱟ, ᱛᱚ ᱟᱯᱮ ᱦᱟᱸᱰᱮ ᱪᱟᱞᱟᱣ ᱠᱟᱛᱮ ᱥᱮᱬᱟ ᱫᱟᱲᱮᱭᱟᱜᱼᱟ ᱯᱮ᱾ ᱤᱧᱟᱹᱜ ᱧᱮᱞ ᱦᱩᱭᱩᱜᱼᱟ, ᱚᱱᱠᱟ ᱦᱚᱸ ᱢᱟ ᱞᱟᱹᱭ ᱯᱮ ᱠᱟᱱᱟ, ᱟᱯᱮ ᱡᱟᱦᱟᱸᱭᱟᱜ ᱤᱧᱟᱹᱜ ᱪᱮᱱᱮᱞ ᱱᱤᱛᱚᱜ ᱧᱮᱞᱮᱫ ᱠᱷᱟᱱ ᱯᱮ, ᱡᱟᱦᱟᱸᱭ ᱡᱩᱫᱤ ᱱᱤᱛᱚᱜ ᱱᱟᱣᱟ ᱯᱮᱲᱟ ᱜᱮ ᱠᱷᱟᱱ ᱯᱮ, ᱛᱟᱦᱚᱞᱮ ᱤᱧᱟᱹᱜ ᱡᱮ ᱧᱮᱞ ᱦᱩᱭᱩᱜᱼᱟ ᱱᱚᱝᱠᱟ ᱫᱚ ᱵᱟᱝᱟ᱾ ᱟᱯᱮ ᱟᱨᱚ ᱤᱭᱩᱴᱩᱵᱽ ᱨᱮ ᱟᱹᱰᱤ ᱟᱭᱢᱟ ᱤᱭᱩᱴᱩᱵᱟᱨ ᱢᱮᱱᱟᱜ ᱠᱚᱣᱟ, ᱟᱨ ᱥᱟᱱᱛᱟᱲᱤ ᱟᱹᱰᱤ ᱟᱹᱰᱤ ᱟᱭᱢᱟ ᱴᱮᱞᱮᱱᱴᱮᱰ ᱴᱮᱞᱮᱱᱴᱮᱰ ᱥᱮ ᱥᱟᱱᱛᱟᱲᱤ ᱴᱮᱠᱱᱤᱠᱮᱞ ᱵᱷᱤᱰᱤᱭᱳ ᱨᱮᱜᱩᱞᱟᱨ ᱟᱯᱞᱳᱰ ᱜᱮᱭᱟ ᱠᱚ, ᱥᱮ ᱟᱹᱰᱤ ᱤᱧᱟᱹᱜ ᱠᱷᱚᱱᱟᱜ ᱢᱚᱡᱽ ᱢᱚᱡᱽ ᱵᱷᱤᱰᱤᱭᱳ ᱟᱯᱞᱳᱰ ᱟᱠᱚ᱾ ᱱᱩᱠᱩᱣᱟᱜ ᱵᱷᱤᱰᱤᱭᱳ ᱟᱯᱮ ᱧᱮᱞ ᱠᱟᱛᱮ ᱦᱚᱸ ᱥᱮᱬᱟ ᱫᱟᱲᱮᱭᱟᱜᱼᱟ ᱯᱮ᱾ ᱤᱧᱟᱹᱜ ᱜᱮ ᱧᱮᱞ ᱦᱩᱭᱩᱜᱼᱟ ᱚᱱᱠᱟ ᱦᱚᱸ ᱵᱟᱝ ᱠᱟᱱᱟ᱾ ᱛᱚ ᱜᱟᱛᱮ ᱠᱚ ᱧᱮᱞ ᱯᱮ, ᱟᱯᱮ ᱡᱟᱦᱟᱸᱭᱟᱜ ᱢᱚᱱᱮ ᱨᱮ ᱱᱚᱝᱠᱟ ᱠᱚᱥᱪᱮᱱ ᱢᱮᱱᱟᱜᱼᱟ, ᱤᱧᱟᱹᱜ ᱥᱟᱢᱱᱮ ᱡᱤᱨᱳ ᱥᱟᱵᱥᱠᱨᱟᱭᱵᱟᱨ ᱦᱮᱱᱟᱜ ᱠᱚ ᱛᱤᱧᱟᱹ, ᱤᱧᱟᱹᱜ ᱪᱮᱱᱮᱞ ᱞᱚᱜᱚᱱ ᱜᱨᱳᱜ ᱛᱤᱧᱟᱹ ᱥᱮ ᱵᱟᱝᱟ, ᱡᱟᱦᱟᱸᱭᱟᱜ ᱢᱚᱱᱮ ᱚᱱᱠᱟᱱ ᱠᱚᱥᱪᱮᱱ ᱢᱮᱱᱟᱜᱼᱟ ᱥᱮ, ᱛᱟᱦᱚᱞᱮ ᱢᱚᱱ ᱠᱷᱚᱱᱟᱜ ᱥᱮ ᱟᱯᱮ ᱫᱤᱢᱟᱜᱽ ᱠᱷᱚᱱᱟᱜ ᱥᱮ ᱚᱱᱟ ᱠᱚᱥᱪᱮᱱ ᱠᱚᱫᱚ ᱩᱰᱩᱠ ᱜᱤᱰᱤ ᱠᱟᱜ ᱛᱟᱯᱮ᱾ ᱛᱚᱵᱮ ᱟᱯᱮ ᱤᱭᱩᱴᱩᱵᱽ ᱨᱮ ᱡᱩᱫᱤ ᱟᱯᱮ ᱵᱷᱟᱵᱟᱭ ᱛᱟᱯᱮ ᱡᱮ ᱤᱧ ᱱᱤᱛᱚᱜ ᱤᱭᱩᱴᱩᱵᱽ ᱨᱮᱱ ᱪᱮᱱᱮᱞ ᱞᱤᱧ ᱞᱟᱲᱟᱭᱟ, ᱱᱤᱛᱚᱜ ᱜᱤᱧ ᱠᱨᱤᱭᱮᱴ ᱠᱟᱛᱮ ᱱᱤᱛᱚᱜ ᱜᱤᱧ ᱵᱷᱤᱰᱤᱭᱳ ᱟᱯᱞᱳᱰ, ᱟᱯᱮ ᱡᱟᱦᱟᱸᱭ ᱡᱩᱫᱤ ᱱᱚᱝᱠᱟ ᱵᱷᱟᱵᱟᱭ ᱛᱟᱯᱮ, ᱛᱟᱦᱚᱞᱮ ᱞᱚᱜᱚᱱ ᱜᱮ ᱤᱧ ᱦᱚᱧ ᱞᱟᱹᱭ ᱟᱯᱮ ᱠᱟᱱᱟ, ᱤᱧ ᱦᱚᱧ ᱥᱟᱡᱮᱥᱴ ᱮᱫ ᱯᱮᱭᱟ᱾ ᱛᱟᱦᱚᱞᱮ ᱟᱯᱮ ᱡᱚᱠᱷᱚᱱ ᱜᱮ ᱵᱷᱟᱵᱟᱭ ᱛᱟᱯᱮ, ᱡᱟᱦᱟᱸ ᱠᱟᱹᱢᱤ ᱡᱚᱠᱷᱚᱱ ᱜᱮᱢ ᱵᱷᱟᱵᱟᱭᱟ ᱥᱮ ᱛᱚᱠᱷᱚᱱ ᱜᱮᱢ ᱠᱚᱨᱟᱣ ᱫᱚ ᱵᱷᱟᱜᱮᱭᱟ᱾ ᱪᱮᱫᱟᱜ ᱢᱟᱥᱴ ᱮᱠᱫᱚᱢ ᱜᱮ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ᱾ ᱥᱟᱵ ᱢᱮ ᱱᱤᱛᱚᱜ ᱤᱧ ᱢᱤᱫᱴᱤᱝ ᱤᱧ ᱵᱷᱟᱵᱟᱭ ᱫᱟᱹᱧ ᱡᱮ ᱱᱤᱛᱚᱜ ᱤᱧ ᱢᱤᱫᱴᱤᱝ ᱪᱮᱱᱮᱞ ᱤᱧ ᱠᱨᱤᱭᱮᱴ ᱠᱟᱛᱮ ᱢᱤᱫᱴᱤᱝ ᱵᱷᱤᱰᱤᱭᱳᱧ ᱟᱯᱞᱳᱰᱟ, ᱚᱠᱟ ᱴᱟᱭᱤᱯ ᱚᱯᱷ ᱵᱷᱤᱰᱤᱭᱳ? ᱥᱟᱵ ᱢᱮ ᱴᱮᱠ ᱠᱮᱴᱟᱜᱚᱨᱤ ᱥᱮ ᱠᱚᱢᱮᱰᱤ, ᱡᱟᱦᱟᱸ ᱱᱤᱭᱩᱡᱽ ᱴᱟᱭᱤᱯ, ᱡᱟᱦᱟᱸ ᱴᱟᱭᱤᱯ ᱵᱷᱤᱰᱤᱭᱳ ᱜᱮᱢ ᱟᱯᱞᱳᱰᱟ ᱥᱮ ᱵᱷᱟᱵᱟ ᱠᱟᱫᱟᱢ, ᱚᱱᱟ ᱴᱟᱭᱤᱯ ᱵᱷᱤᱰᱤᱭᱳ ᱟᱢ ᱚᱠᱟ ᱠᱮᱴᱟᱜᱚᱨᱤ ᱨᱮᱱᱟᱜ ᱵᱷᱤᱰᱤᱭᱳ ᱟᱯᱞᱳᱰ ᱫᱟᱲᱮᱭᱟᱜ ᱟᱢ, ᱚᱠᱟ ᱠᱮᱴᱟᱜᱚᱨᱤ ᱨᱮᱱᱟᱜ ᱵᱷᱤᱰᱤᱭᱳ ᱟᱢᱟᱜ ᱵᱚᱦᱚᱜ ᱨᱮ ᱟᱹᱰᱤ ᱜᱟᱱ ᱟᱱᱞᱤᱢᱤᱴᱮᱰ ᱴᱚᱯᱤᱠ ᱦᱮᱱᱟᱜᱼᱟ᱾ ᱛᱚ ᱟᱹᱰᱤ ᱜᱟᱱ, ᱢᱟᱱᱮ ᱟᱢ ᱚᱠᱟ ᱠᱮᱴᱟᱜᱚᱨᱤ ᱨᱮᱱᱟᱜ ᱢᱤᱫᱴᱤᱡ ᱵᱷᱤᱰᱤᱭᱳ ᱟᱢ ᱥᱟᱵ ᱢᱮ ᱢᱤᱫᱴᱤᱡ ᱴᱮᱠ ᱠᱮᱴᱟᱜᱚᱨᱤ ᱥᱮ ᱠᱚᱢᱮᱰᱤ ᱠᱮᱴᱟᱜᱚᱨᱤ ᱥᱮ ᱱᱤᱭᱩᱡᱽ ᱠᱮᱴᱟᱜᱚᱨᱤ ᱥᱮ ᱡᱟᱦᱟᱸ ᱠᱮᱴᱟᱜᱚᱨᱤ ᱨᱮᱜᱮ ᱟᱢ ᱵᱷᱤᱰᱤᱭᱳᱢ ᱟᱯᱞᱳᱰᱟ, ᱛᱚ ᱥᱟᱵ ᱢᱮ ᱡᱟᱦᱟᱸ ᱠᱮᱴᱟᱜᱚᱨᱤ ᱪᱮᱛᱟᱱ ᱨᱮᱜᱮ ᱟᱢ ᱥᱟᱵ ᱢᱮ, ᱤᱧ ᱥᱟᱵ ᱢᱮ ᱴᱮᱠ ᱠᱮᱴᱟᱜᱚᱨᱤ ᱵᱷᱤᱰᱤᱭᱳᱧ ᱟᱯᱞᱳᱰ, ᱛᱚ ᱤᱧᱟᱹᱜ ᱴᱮᱠ ᱠᱮᱴᱟᱜᱚᱨᱤ ᱪᱮᱛᱟᱱ ᱨᱮ ᱱᱚᱞᱮᱡᱽ ᱢᱮᱱᱟᱜ ᱛᱤᱧᱟᱹ, ᱛᱚ ᱤᱧᱟᱹᱜ ᱢᱟᱱᱮ ᱴᱮᱠ ᱠᱮᱴᱟᱜᱚᱨᱤ ᱨᱮᱱᱟᱜ ᱵᱷᱤᱰᱤᱭᱳ ᱤᱧ ᱟᱱᱞᱤᱢᱤᱴᱮᱰ ᱤᱧ ᱟᱯᱞᱳᱰ ᱫᱟᱲᱮᱭᱟᱜᱼᱟ, ᱨᱮᱜᱩᱞᱟᱨ ᱟᱯᱞᱳᱰ ᱫᱟᱲᱮᱭᱟᱜᱼᱟ, ᱤᱧ ᱴᱚᱯᱤᱠ ᱯᱟᱸᱡᱟ ᱧᱟᱢᱟᱹᱧ ᱟᱨ ᱱᱚᱰᱮ ᱠᱷᱚᱱᱟᱜ ᱜᱤᱧ ᱟᱯᱞᱳᱰ ᱫᱟᱲᱮᱭᱟᱜᱼᱟ᱾ ᱚᱱᱠᱟᱜᱮ ᱚᱱᱟ ᱠᱷᱟᱹᱛᱤᱨ ᱛᱮ ᱤᱧ ᱟᱯᱮ ᱥᱟᱡᱮᱥᱴ ᱮᱫ ᱯᱮᱭᱟ, ᱟᱯᱮ ᱚᱠᱟ ᱥᱟᱵᱡᱮᱠᱴ ᱪᱮᱛᱟᱱ ᱨᱮ ᱥᱮ ᱚᱠᱟ ᱟᱯᱮ ᱵᱷᱟᱹᱜᱤ ᱫᱟᱲᱮᱭᱟᱜᱼᱟ ᱯᱮ, ᱟᱯᱮ ᱱᱚᱣᱟ ᱥᱟᱵᱡᱮᱠᱴ ᱪᱮᱛᱟᱱ ᱨᱮ ᱠᱟᱹᱢᱤ ᱯᱮ᱾ ᱟᱯᱮ ᱱᱚᱝᱠᱟ ᱨᱮᱜᱩᱞᱟᱨ ᱠᱚᱱᱴᱤᱱᱤᱭᱩ ᱟᱯᱮ ᱵᱷᱤᱰᱤᱭᱳ ᱠᱚ ᱟᱯᱞᱳᱰ ᱯᱮ, ᱧᱮᱞ ᱟᱯᱮ ᱥᱟᱵᱥᱠᱨᱟᱭᱵᱟᱨ ᱫᱚ ᱟᱯᱮ ᱡᱤᱨᱳ ᱥᱟᱵᱥᱠᱨᱟᱭᱵᱟᱨ ᱛᱚ ᱥᱟᱵ ᱢᱮ ᱤᱧ ᱦᱚᱸ ᱡᱚᱠᱷᱚᱱ ᱪᱮᱱᱮᱞ ᱤᱧ ᱠᱨᱤᱭᱮᱴ ᱞᱮᱜᱼᱟ, ᱤᱧ ᱥᱮᱫ ᱱᱚᱝᱠᱟ ᱜᱮ ᱥᱟᱵᱥᱠᱨᱟᱭᱵᱟᱨ ᱠᱚ ᱠᱚᱨᱟᱣ ᱞᱮᱫ ᱠᱚᱣᱟ, ᱟᱨᱚ ᱟᱹᱰᱤ ᱦᱚᱲ ᱢᱮᱱᱟᱜ ᱠᱚᱣᱟ, ᱪᱤᱠᱟᱹ ᱞᱮᱜᱼᱟ ᱠᱚ, ᱟᱠᱚ ᱡᱤᱨᱳ ᱥᱟᱵᱥᱠᱨᱟᱭᱵᱟᱨ ᱢᱮᱱᱟᱜᱼᱟ ᱥᱮ ᱤᱧᱟᱹᱜ ᱟᱨ ᱢᱤᱫᱴᱤᱡ ᱪᱮᱱᱮᱞ ᱢᱮᱱᱟᱜᱼᱟ, ᱛᱚ ᱱᱚᱣᱟ ᱨᱮ ᱤᱧ ᱥᱟᱵᱥᱠᱨᱟᱭᱵᱟᱨ ᱪᱤᱞᱤ ᱦᱚᱸ ᱵᱟᱝ ᱠᱚᱨᱟᱣ ᱞᱮᱫ ᱠᱚᱣᱟ᱾ ᱤᱧᱟᱹᱜ ᱢᱚᱱᱮ ᱨᱮᱱᱟᱜ ᱠᱟᱛᱷᱟ ᱢᱤᱫᱴᱤᱡ ᱪᱮᱱᱮᱞ ᱢᱮᱱᱟᱜᱼᱟ, ᱱᱚᱰᱮ ᱥᱟᱵᱥᱠᱨᱟᱭᱵᱟᱨ ᱤᱧᱟᱹᱜ ᱡᱤᱨᱳ ᱜᱮ ᱛᱟᱦᱮᱸ ᱠᱟᱱᱟ, ᱤᱧ ᱚᱠᱚᱭ ᱦᱚᱸ ᱵᱟᱝ ᱥᱟᱵᱥᱠᱨᱟᱭᱤᱵ ᱦᱚᱪᱚ ᱟᱠᱟᱫ ᱠᱚᱣᱟ᱾ ᱤᱧ ᱞᱟᱹᱭ ᱫᱟᱹᱧ ᱛᱤᱥ ᱪᱮᱱᱮᱞ ᱚᱱᱟ ᱵᱟᱝ ᱜᱨᱳᱜ ᱛᱤᱧᱟ, ᱛᱤᱥ ᱪᱮᱱᱮᱞ ᱵᱟᱝ ᱜᱨᱳᱜ ᱛᱤᱧᱟ᱾ ᱛᱚ ᱱᱚᱝᱠᱟ ᱱᱚᱝᱠᱟ ᱛᱮ ᱤᱧ ᱴᱨᱮᱱᱰᱤᱝ ᱨᱮᱱᱟᱜ ᱵᱷᱤᱰᱤᱭᱳ ᱡᱚᱠᱷᱚᱱ ᱟᱯᱞᱳᱰ ᱠᱮᱫᱟᱹᱧ ᱥᱮ, ᱤᱧᱟᱹᱜ ᱪᱮᱱᱮᱞ ᱚᱴᱳᱢᱮᱴᱤᱠᱞᱤ ᱜᱨᱳ ᱮᱱ ᱛᱤᱧᱟ᱾ ᱢᱤᱫ ᱫᱤᱱ ᱨᱮᱜᱮ ᱤᱧᱟᱹᱜ ᱥᱟᱵᱥᱠᱨᱟᱭᱵᱟᱨ ᱠᱚ ᱦᱮᱡ ᱮᱱᱟ ᱠᱚ 150 ᱥᱮ 200᱾ ᱚᱱᱠᱟ ᱚᱱᱠᱟ ᱛᱮ ᱡᱚᱠᱷᱚᱱ ᱵᱷᱤᱰᱤᱭᱳ ᱨᱮᱜᱩᱞᱟᱨ ᱤᱧ ᱟᱯᱞᱳᱰ ᱤᱫᱤ ᱠᱮᱫᱟ, ᱟᱯᱮ ᱧᱮᱞ ᱯᱮ, ᱨᱮᱜᱩᱞᱟᱨ ᱡᱚᱠᱷᱚᱱ ᱵᱷᱤᱰᱤᱭᱳ ᱟᱯᱞᱳᱰ ᱤᱫᱤᱭᱟ ᱯᱮ ᱥᱮ, ᱚᱴᱳᱢᱮᱴᱤᱠᱞᱤ ᱪᱮᱱᱮᱞ ᱤᱧᱟᱹᱜ ᱥᱟᱵᱥᱠᱨᱟᱭᱵᱟᱨ ᱠᱤᱱᱛᱩ ᱢᱤᱫ ᱢᱟᱥ ᱨᱮ ᱢᱚᱱᱮ ᱦᱚᱭ 1500 ᱥᱮ 1500 ᱢᱚᱛᱚ ᱥᱟᱵᱥᱠᱨᱟᱭᱵᱟᱨ ᱤᱧ ᱧᱮᱞ ᱞᱮᱫ ᱠᱚᱣᱟ᱾ ᱛᱚ ᱠᱚᱱᱴᱤᱱᱤᱭᱩ ᱡᱚᱠᱷᱚᱱ ᱠᱟᱹᱢᱤ ᱤᱫᱤᱭᱟ ᱯᱮ ᱥᱮ, ᱟᱯᱮ ᱨᱮᱜᱩᱞᱟᱨ ᱡᱚᱠᱷᱚᱱ ᱠᱟᱹᱢᱤ ᱤᱫᱤᱭᱟ ᱯᱮ, ᱟᱯᱮ ᱚᱴᱳᱢᱮᱴᱤᱠᱞᱤ ᱥᱟᱵᱥᱠᱨᱟᱭᱤᱵ ᱨᱮ ᱪᱤᱱᱛᱟᱹ ᱵᱟᱝ ᱦᱩᱭᱩᱜ ᱛᱟᱯᱮᱭᱟ᱾ ᱚᱴᱳᱢᱮᱴᱤᱠᱞᱤ ᱥᱟᱵᱥᱠᱨᱟᱭᱤᱵ, ᱟᱢᱟᱜ ᱵᱷᱤᱰᱤᱭᱳ ᱨᱮ ᱡᱚᱠᱷᱚᱱ ᱜᱮ ᱵᱷᱤᱭᱩᱥ ᱦᱤᱡᱩᱜᱼᱟ ᱥᱮ, ᱟᱢᱟᱜ ᱵᱷᱤᱰᱤᱭᱳ ᱨᱮ ᱡᱚᱠᱷᱚᱱ ᱜᱮ ᱤᱢᱯᱨᱮᱥᱚᱱ ᱦᱤᱡᱩᱜᱼᱟ ᱥᱮ, ᱛᱚᱠᱷᱚᱱ ᱚᱴᱳᱢᱮᱴᱤᱠᱞᱤ ᱟᱢᱟᱜ ᱵᱷᱤᱰᱤᱭᱳ ᱢᱟᱱᱮ ᱨᱮᱝᱠᱚᱜ ᱛᱟᱢᱟ, ᱟᱢᱟᱜ ᱵᱷᱤᱰᱤᱭᱳ ᱵᱷᱟᱭᱨᱟᱞᱚᱜ ᱛᱟᱢᱟ᱾ ᱛᱚ ᱟᱯᱮ ᱥᱚᱵ ᱥᱚᱢᱚᱭ ᱛᱟᱺᱜᱤ ᱛᱟᱲᱟᱜ ᱨᱮ ᱛᱟᱦᱮᱱᱟ ᱯᱮ ᱛᱤᱨᱮ ᱵᱷᱤᱰᱤᱭᱳ ᱵᱷᱟᱭᱨᱟᱞᱚᱜ ᱠᱟᱱᱟ᱾ ᱛᱚ ᱟᱯᱮ ᱥᱮᱭ ᱥᱮᱭ ᱠᱚᱱᱴᱮᱱᱴ ᱟᱯᱞᱳᱰ ᱯᱮ, ᱥᱮᱭ ᱥᱮᱭ ᱵᱷᱤᱰᱤᱭᱳ ᱟᱯᱞᱳᱰ ᱯᱮ, ᱧᱮᱞ ᱟᱯᱮ ᱟᱨ ᱥᱟᱵᱥᱠᱨᱟᱭᱤᱵ ᱞᱟᱹᱜᱤᱫ ᱜᱮ ᱪᱮᱫ ᱦᱚᱸ ᱵᱟᱝ ᱪᱤᱱᱛᱟᱹ ᱦᱩᱭᱩᱜ ᱛᱟᱯᱮᱭᱟ᱾ ᱟᱯᱮ ᱡᱤᱨᱳ ᱥᱟᱵᱥᱠᱨᱟᱭᱤᱵ ᱠᱷᱚᱱᱟᱜ ᱧᱮᱞᱟᱢ 1000 ᱥᱟᱵᱥᱠᱨᱟᱭᱤᱵ ᱛᱤᱥ ᱨᱮ ᱡᱮ ᱦᱩᱭᱩᱜᱼᱟ, ᱟᱢ ᱦᱚᱸ ᱵᱩᱡᱷᱟᱹᱣ ᱵᱟᱝ ᱫᱟᱲᱮᱭᱟᱜᱼᱟᱢ᱾ ᱛᱚ ᱜᱟᱛᱮ ᱠᱚ, ᱩᱢᱤᱫ ᱤᱧ ᱛᱮᱦᱮᱧᱟᱜ ᱱᱤᱭᱟᱹ ᱵᱷᱤᱰᱤᱭᱳ ᱵᱩᱡᱷᱟᱹᱣ ᱠᱟᱫᱟ ᱯᱮ᱾ ᱛᱚ ᱵᱷᱤᱰᱤᱭᱳ ᱛᱮᱦᱮᱧᱟᱜ ᱢᱟᱠᱥᱚᱫ ᱫᱚ ᱛᱟᱦᱮᱸ ᱠᱟᱱᱟ ᱡᱮ ᱡᱤᱨᱳ ᱥᱟᱵᱥᱠᱨᱟᱭᱵᱟᱨ ᱛᱮᱜᱮ ᱡᱷᱚᱛᱚ ᱤᱭᱩᱴᱩᱵᱟᱨ ᱜᱮ ᱪᱮᱱᱮᱞ ᱥᱴᱟᱨᱴ ᱜᱮᱭᱟ ᱠᱚ᱾ ᱛᱚ ᱟᱯᱮ ᱦᱚᱸ ᱥᱴᱟᱨᱴ ᱮᱫᱟ ᱯᱮ, ᱡᱟᱦᱟᱸᱭ ᱟᱹᱣᱨᱤ ᱥᱴᱟᱨᱴ ᱟᱯᱮ ᱱᱩᱠᱩ ᱦᱚᱸ ᱥᱴᱟᱨᱴ ᱦᱩᱭᱩᱜᱼᱟ ᱠᱚ᱾ ᱛᱚ ᱤᱧ ᱦᱚᱸᱧ ᱥᱴᱟᱨᱴ ᱠᱟᱫᱟ, ᱡᱷᱚᱛᱚ ᱤᱭᱩᱴᱩᱵᱟᱨ ᱜᱮ, ᱟᱭᱢᱟ ᱤᱭᱩᱴᱩᱵᱟᱨ ᱦᱮᱱᱟᱜ ᱠᱚᱣᱟ, ᱡᱷᱚᱛᱚ ᱜᱮ ᱥᱴᱟᱨᱴ ᱠᱟᱫᱟ ᱠᱚ᱾ ᱛᱚᱵᱮ ᱢᱤᱫ ᱫᱤᱱ ᱨᱮ ᱥᱚᱯᱷᱚᱞᱚᱛᱟ ᱫᱚ ᱵᱟᱝ ᱦᱤᱡᱩᱜ ᱜᱮᱭᱟ ᱟᱨ ᱢᱤᱫ ᱫᱤᱱ ᱨᱮ ᱥᱟᱠᱥᱮᱥ ᱫᱚ ᱵᱟᱝ ᱦᱤᱡᱩᱜ ᱜᱮᱭᱟ᱾ ᱟᱯᱮ ᱠᱚᱱᱴᱤᱱᱤᱭᱩ ᱠᱟᱹᱢᱤ ᱤᱫᱤᱭᱟ ᱯᱮ, ᱠᱚᱱᱴᱤᱱᱤᱭᱩ ᱠᱟᱹᱢᱤ ᱤᱫᱤ ᱞᱮᱠᱷᱟᱱ ᱫᱷᱤᱨᱮ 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 ᱛᱮ ᱮᱴᱟᱜ ᱟᱢᱟᱜ ᱱᱚᱞᱮᱡᱽ ᱠᱚ ᱵᱟᱲᱦᱟᱜᱼᱟ᱾ ᱛᱚ ᱤᱭᱩᱴᱩᱵᱽ ᱨᱮ ᱛᱟᱨᱯᱚᱨ ᱟᱢᱮᱢ ᱥᱟᱠᱥᱮᱥ ᱧᱟᱢᱟ, ᱚᱱᱟ ᱫᱚ ᱤᱧ 100% ᱜᱮᱨᱮᱱᱴᱤ ᱠᱟᱱᱟ᱾ ᱱᱚᱣᱟ ᱫᱚ ᱤᱧ 100% ᱟᱯᱮᱧ ᱞᱟᱹᱭ ᱦᱚᱸ ᱫᱟᱲᱮᱭᱟᱯᱮᱭᱟ ᱟᱨ ᱟᱯᱮ ᱦᱚᱸᱧ ᱞᱟᱹᱭ ᱟᱯᱮ ᱠᱟᱱ ᱜᱮᱭᱟ᱾ ᱛᱚ ᱜᱟᱛᱮ ᱠᱚ, ᱵᱩᱡᱷᱟᱹᱣ ᱫᱟᱲᱮ ᱠᱟᱫᱟ ᱯᱮ, ᱛᱮᱦᱮᱧᱟᱜ ᱵᱷᱤᱰᱤᱭᱳ ᱡᱩᱫᱤ ᱵᱷᱟᱜᱮ ᱵᱩᱡᱷᱟᱹᱣ ᱠᱟᱫᱟ ᱯᱮ ᱟᱨ ᱤᱱᱠᱟᱹᱱᱟᱜ ᱱᱚᱞᱮᱡᱮᱵᱚᱞ ᱵᱷᱤᱰᱤᱭᱳ ᱧᱮᱞ ᱞᱟᱹᱜᱤᱫ ᱤᱧ ᱥᱟᱶ ᱥᱮᱞᱮᱫ ᱛᱟᱦᱮᱱ ᱫᱚ ᱵᱟᱝ ᱯᱮ ᱦᱤᱲᱤᱧ ᱢᱟ᱾ ᱧᱟᱯᱟᱢ ᱟᱵᱚᱱ ᱱᱮᱠᱥᱴ ᱵᱷᱤᱰᱤᱭᱳ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾